ᱳᱭᱮᱥᱴ ᱵᱮᱝᱜᱚᱞ ᱯᱚᱱᱚᱛ ᱵᱟᱸᱠᱩᱲᱟ ᱦᱚᱱᱚᱛ ᱠᱷᱟᱛᱲᱟ ᱥᱟᱵ ᱰᱤᱵᱷᱤᱥᱚᱱ ᱯᱩᱫᱽᱫᱤ ᱡᱤᱯᱤ ᱨᱮᱱᱟᱜ ᱵᱚᱲᱚᱫᱟ ᱥᱚᱵᱚᱨ ᱯᱟᱲᱟ ᱨᱮᱱ ᱥᱚᱵᱚᱨ ᱜᱟᱛᱟᱠ ᱨᱮᱱ ᱦᱚᱲ ᱠᱚ ᱟᱹᱰᱤ ᱮᱴᱠᱮᱴᱚᱬᱮ ᱨᱮ ᱢᱮᱱᱟᱜ ᱠᱚᱣᱟ᱾ ᱪᱮᱫᱟᱜ ᱥᱮ ᱩᱱᱠᱩ ᱟᱹᱛᱩ ᱨᱮᱱ ᱦᱚᱲ ᱠᱚ ᱱᱤᱛ ᱫᱷᱟᱹᱵᱤᱡ ᱛᱮ ᱥᱚᱨᱠᱟᱨ ᱯᱟᱦᱴᱟ ᱥᱮᱫ ᱠᱷᱚᱱ ᱤᱱᱫᱤᱨᱟ ᱟᱵᱟᱥ ᱡᱳᱡᱚᱱᱟ ᱨᱮᱱᱟᱜ ᱞᱟᱵᱷ ᱵᱟᱠᱚ ᱧᱟᱢ ᱟᱠᱟᱫᱟ ᱟᱨ ᱚᱱᱟ ᱠᱷᱟᱹᱛᱤᱨ ᱜᱮ ᱟᱹᱛᱩ ᱦᱚᱲ ᱠᱚ ᱟᱯᱷᱚᱫ ᱮᱫᱟ᱾ ᱳᱭᱮᱥᱴ ᱵᱮᱝᱜᱚᱞ ᱯᱚᱱᱚᱛ ᱵᱟᱸᱠᱩᱲᱟ ᱦᱚᱱᱚᱛ ᱠᱷᱟᱛᱲᱟ ᱥᱟᱵ ᱰᱤᱵᱷᱤᱡᱚᱱ ᱨᱮᱱᱟᱜ ᱯᱩᱸᱰᱤ ᱡᱤᱯᱤ ᱨᱮ ᱢᱮᱱᱟᱜ ᱟᱠᱟᱫ ᱵᱚᱨᱫᱟ ᱥᱚᱵᱚᱨ ᱯᱟᱲᱟ ᱨᱮᱱ ᱥᱚᱵᱚᱨ ᱜᱟᱛᱟᱠ ᱨᱮᱱ ᱦᱚᱲ ᱠᱚ ᱟᱹᱰᱤ ᱱᱤᱫᱷᱟᱱ ᱨᱮ ᱢᱮᱱᱟᱜ ᱟᱠᱟᱫ ᱠᱚᱣᱟ᱾ ᱪᱮᱫᱟᱜ ᱥᱮ ᱩᱱᱠᱩ ᱦᱚᱲ ᱠᱚ ᱱᱤᱛ ᱦᱟᱹᱵᱤᱡ ᱥᱚᱨᱠᱟᱨᱟᱜ ᱤᱱᱫᱤᱨᱟ ᱟᱵᱟᱥ ᱠᱷᱚᱱ ᱮᱛᱚᱦᱚᱵ ᱠᱟᱛᱮ ᱯᱚᱨᱛᱚᱱ ᱨᱮᱱᱟᱜ ᱞᱟᱵᱷ ᱦᱚᱸ ᱚᱠᱛᱚ ᱡᱟᱹᱱᱤᱡ ᱵᱟᱝ ᱠᱚ ᱧᱟᱢᱮᱜᱼᱟ᱾ ᱡᱟᱦᱟᱸ ᱠᱷᱟᱹᱛᱤᱨ ᱟᱥᱟᱲ ᱥᱟᱱ ᱵᱚᱸᱜᱟ ᱡᱟᱨᱜᱮ ᱡᱟᱹᱯᱩᱫ ᱫᱤᱱ ᱚᱠᱛᱚ ᱨᱮ ᱤᱛᱩᱱ ᱟᱥᱲᱟ ᱨᱮᱱᱟᱜ ᱵᱟᱨᱮᱱᱫᱟ ᱨᱮ ᱛᱟᱦᱮᱱ ᱦᱩᱭᱩᱜ ᱠᱟᱱ ᱛᱟᱠᱚᱣᱟ᱾ বড়দা শহর। আচ্ছা, তোমার বাড়ি নেই? বাড়ি। বাড়ি এইটা? আচ্ছা, এই যে এত গরমে থাকছো ঠান্ডাতে, ওই থাকতে হচ্ছে। বাড়ি সরকার থেকে কোনো সাহায্য দিয়েছে তো? হয়নি। এই যে ত্রিপল দেখতে পাচ্ছি, হ্যাঁ, ত্রিপলটা ওই তো ত্রিপলটা দিয়েছে। এটা কারা দিয়েছিল? প্রধান অফিসে। আর তোমার ছেলে কটা? একটি। একটি ছেলে? ছেলে কত বড় আছে? বড় ওটা। আর তোমার স্ত্রী? স্ত্রী নাই, মারা গেছে। সরকার থেকে কোনো আর সাহায্য দেয় না? না। এখানে কত বছর বাস করছে? এখন 20 বছরই বটে। না, এই যে ঘরটা যেখানে দেখা যাচ্ছে, হ্যাঁ। কত বছর আছে ওখানে? এখানে? 5 বছর। তো সরকার থেকে তোমাকে কোনো সাহায্য দেয় না? না। আচ্ছা, প্রধান অফিসকে জানিয়েছিলে কি? হ্যাঁ, জানাইছি। তাও কোনো সত্ত্বেও সাহায্য পাওয়া যায়নি? না। ᱪᱮᱫᱟᱜ ᱵᱟᱝᱢᱟ ᱚᱱᱟ ᱟᱹᱛᱩ ᱨᱮ 40 ᱠᱷᱚᱱ ᱦᱚᱸ ᱡᱟᱹᱥᱛᱤ ᱥᱚᱵᱚᱨ ᱜᱟᱛᱟᱠ ᱨᱮᱱ ᱦᱚᱲ ᱠᱚᱣᱟᱜ ᱚᱲᱟᱜ ᱢᱮᱱᱟᱜ ᱟᱠᱟᱫᱼᱟ᱾ ᱢᱮᱱᱠᱷᱟᱱ ᱥᱟᱱᱟᱢ ᱚᱲᱟᱜ ᱜᱮ ᱛᱟᱞᱮ ᱥᱟᱠᱟᱢ ᱠᱷᱚᱱ ᱮᱛᱚᱦᱚᱵ ᱠᱟᱛᱮ ᱛᱤᱨᱯᱟᱞ ᱛᱮ ᱫᱟᱞᱚᱵ ᱢᱮᱱᱟᱜ ᱟᱠᱟᱫᱼᱟ᱾ ᱟᱨ ᱚᱱᱟ ᱵᱟᱵᱚᱫ ᱛᱮᱜᱮ ᱟᱹᱛᱩ ᱨᱮᱱ ᱯᱨᱚᱫᱷᱟᱱ ᱠᱷᱚᱱ ᱮᱛᱚᱦᱚᱵ ᱠᱟᱛᱮ ᱵᱤᱰᱤᱳ ᱠᱚᱦᱚᱸ ᱠᱚ ᱵᱟᱰᱟᱭ ᱦᱚᱪᱚ ᱟᱠᱟᱫ ᱠᱚᱣᱟ ᱵᱮᱣᱨᱟ ᱥᱟᱠᱟᱢ ᱛᱟᱞᱟᱛᱮ᱾ ᱮᱱᱛᱮ ᱨᱮᱦᱚᱸ ᱟᱠᱚᱣᱟᱜ ᱟᱱᱟᱴ ᱮᱴᱠᱮᱴᱚᱬᱮ ᱫᱚ ᱵᱟᱝ ᱥᱚᱞᱦᱮ ᱟᱠᱟᱱᱟ ᱢᱮᱱᱛᱮ ᱵᱟᱰᱟᱭ ᱧᱟᱢ ᱟᱠᱟᱱᱟ᱾ এটা তোমার সেই বামফ্রন্ট আমল দিয়েছিল তো এখন, দিয়ে আর এখন ঘর দুয়ার আবেদন করা হয়েছে, দিয়ে এখন কোনো সাহায্য পাওয়া যায়নি। অবস্থা খুবই খারাপই বটে, কিন্তু বর্ষা হলে তোমার অন্য বাড়িতে যায় থাকে, আর বৃষ্টি থামলে আবার এই বাড়িতে চলে আসে। বাচ্চা একটা আছে, কোনো সময় বাচ্চা কারো ঘরে রেখে দিয়ে আর কাজ করতে যাই, ওদের সংসার ভালো তো চলে না আর। ᱵᱟᱰᱟᱭ ᱡᱚᱝ ᱠᱟᱛᱷᱟ ᱠᱟᱱᱟ, ᱵᱟᱝᱢᱟ ᱚᱱᱟ ᱟᱛᱳ ᱨᱮ ᱥᱮᱫᱟᱭ ᱚᱠᱛᱚ ᱠᱷᱚᱱ ᱜᱮ ᱥᱚᱵᱚᱨ ᱜᱟᱛᱟᱠ ᱨᱤᱱ ᱢᱟᱹᱱᱢᱤ ᱠᱚ ᱜᱤᱨᱟᱵᱟᱥ ᱠᱟᱛᱮ ᱢᱮᱱᱟᱜ ᱟᱠᱟᱫ ᱠᱚᱣᱟ᱾ ᱮᱱᱛᱮ ᱨᱮᱦᱚᱸ ᱥᱚᱨᱠᱟᱨ ᱨᱤᱱ ᱟᱹᱢᱟᱹᱞᱤᱭᱟᱹ ᱠᱚᱫᱚ ᱵᱟᱝ ᱠᱚ ᱢᱮᱫ ᱞᱩᱛᱩᱨ ᱟᱠᱚ ᱠᱟᱱᱟ, ᱡᱟᱦᱟᱸ ᱠᱷᱟᱹᱛᱤᱨ ᱚᱠᱛᱚ ᱡᱟᱹᱱᱤᱡ ᱧᱩ ᱫᱟᱜ ᱠᱷᱚᱱ ᱦᱚᱸ ᱪᱷᱟᱰᱟ ᱨᱮ ᱢᱮᱱᱟᱜ ᱟᱠᱟᱫ ᱠᱚᱣᱟ᱾ ᱚᱱᱟ ᱠᱷᱟᱹᱛᱤᱨ ᱜᱮ ᱟᱛᱳ ᱴᱚᱞᱟ ᱨᱤᱱ ᱥᱚᱵᱚᱨ ᱜᱟᱛᱟᱠ ᱨᱤᱱ ᱦᱚᱲ ᱠᱚᱫᱚ ᱚᱠᱛᱚ ᱡᱟᱹᱱᱤᱡ ᱜᱟᱰᱟ ᱠᱷᱚᱱ ᱦᱚᱸ ᱟᱹᱜᱩ ᱠᱟᱛᱮ ᱧᱩ ᱫᱟᱜ ᱵᱮᱵᱷᱟᱨ ᱦᱩᱭᱩᱜ ᱠᱟᱱ ᱛᱟᱠᱚᱣᱟ᱾ আর ঘরের কোনো আবেদন করেছিলে? গেছি তো, এখনো পাইনি। কোনো নেতা মন্ত্রী এসেছিল কি? না। আসেনি? দেখতেও আসে না এখানে? না। আর তোমার স্বামী কি করে? আমার স্বামী থাকেইনি। থাকে না এখানে? না। মারা গেছে? আছে হলেও থাকে কিনা, থাকে না। থাকে না, না? না। তা সংসারটা কি করে চলে? আমি একাই যা পার করি। কন্ট্রোলের চাল। কন্ট্রোলের চাল। আর তোমার বাচ্চা কটা আছে? একটাই। ᱵᱟᱰᱟᱭ ᱧᱟᱢ ᱟᱠᱟᱱᱟ, ᱵᱟᱝᱢᱟ ᱱᱚᱣᱟ ᱤᱫᱤ ᱠᱟᱛᱮ ᱩᱥᱟᱹᱨᱟ ᱥᱟᱺᱦᱤᱡ ᱥᱚᱨᱠᱟᱨ ᱨᱮᱱ ᱟᱹᱢᱟᱹᱞᱤᱭᱟᱹ ᱠᱚ ᱵᱟᱝ ᱠᱚ ᱢᱮᱫ ᱞᱩᱛᱩᱨ ᱟᱠᱚ ᱞᱮᱠᱷᱟᱱ ᱥᱚᱨᱠᱟᱨ ᱵᱤᱨᱩᱫᱽ ᱨᱮ ᱦᱩᱞᱥᱟᱹᱭ ᱨᱮᱱᱟᱜ ᱦᱚᱸᱠᱚ ᱴᱷᱟᱲᱚ ᱜᱚᱴᱟ ᱟᱠᱟᱜᱼᱟ᱾ ᱵᱟᱸᱠᱩᱲᱟ ᱠᱷᱚᱱ ᱥᱤᱫᱩ ᱢᱟᱱᱰᱤᱭᱟᱜ ᱨᱤᱯᱳᱨᱴ, ᱴᱨᱟᱭᱤᱵᱽ ᱴᱤᱵᱷᱤ᱾